ᱟᱫᱚ ᱢᱟᱱᱮ ᱟᱞᱮ ᱵᱷᱤᱛᱨᱤ ᱨᱮ ᱱᱟᱥᱮᱭᱟᱜ ᱡᱷᱚᱜᱽᱲᱟ ᱧᱚᱜ ᱦᱩᱭᱱᱟ ᱡᱮ ᱦᱮᱸᱫᱟᱭᱟ, ᱦᱮᱸᱫᱟᱭᱟ᱾ ᱠᱟᱛᱷᱟ ᱫᱚ ᱦᱩᱭᱱᱟ ᱡᱮ ᱤᱧᱤᱧ ᱢᱮᱱᱫᱟ ᱡᱮ ᱱᱚᱝᱠᱟ ᱛᱮᱵᱚᱱ ᱪᱟᱞᱟᱜᱼᱟ, ᱱᱚᱝᱠᱟ ᱛᱮᱫᱚ ᱥᱟᱯᱷᱟ ᱰᱟᱦᱟᱨ ᱜᱮᱭᱟ, ᱟᱨ ᱩᱱᱠᱩ ᱫᱚ ᱦᱟᱱᱠᱟ ᱛᱮᱠᱚ ᱪᱟᱞᱟᱜ ᱠᱟᱱᱟ᱾ ᱦᱟᱱᱠᱟ ᱛᱮᱧ ᱢᱮᱛᱟᱣᱟᱠᱚ ᱠᱟᱱᱟ ᱡᱮ ᱦᱟᱱᱠᱟ ᱛᱮ ᱰᱟᱦᱟᱨ ᱫᱚ ᱵᱟᱝ ᱵᱷᱟᱜᱮᱭᱟ, ᱟᱨᱠᱤ ᱜᱟᱡᱟᱲ ᱧᱚᱜ ᱜᱮᱭᱟ᱾ ᱩᱱᱠᱩ ᱫᱚ ᱞᱩᱲᱩ, ᱢᱟᱱᱮ ᱠᱩᱲᱤ ᱧᱮᱞᱛᱮ ᱟᱨᱠᱤ ᱦᱟᱱᱠᱟ ᱞᱟᱦᱟ ᱥᱮᱫ ᱛᱮ ᱠᱩᱲᱤ ᱠᱚ ᱢᱮᱱᱟᱜ ᱠᱚᱣᱟ, ᱛᱚ ᱩᱱᱠᱩ ᱫᱚ ᱦᱟᱱᱠᱟ ᱛᱮᱠᱚ ᱪᱟᱞᱟᱣᱱᱟ, ᱤᱧ ᱫᱚ ᱱᱚᱝᱠᱟ ᱛᱤᱧ ᱦᱮᱡ ᱮᱱᱟ᱾ ᱢᱟ ᱛᱚᱵᱮ᱾ ᱛᱚ ᱫᱚᱨᱥᱚᱠ, ᱱᱩᱭ ᱯᱮ ᱧᱮᱞ ᱧᱟᱢᱮ ᱠᱟᱱᱟ, ᱱᱩᱭ ᱢᱤᱫᱴᱮᱱ ᱰᱨᱟᱭᱵᱷᱟᱨ ᱠᱟᱱ ᱛᱟᱞᱮᱭᱟᱭ, ᱜᱟᱹᱰᱤ ᱛᱮ ᱢᱟᱞ ᱠᱚ ᱤᱫᱤᱭᱮᱫᱟ᱾ ᱟᱨ ᱱᱩᱠᱩ ᱠᱚ ᱱᱚᱣᱟ ᱰᱷᱚᱠᱚᱡ ᱨᱮᱠᱚ ᱟᱹᱨᱩᱵ ᱥᱟᱯᱷᱟᱭᱮᱱᱟ᱾ ᱰᱷᱮᱠᱚᱡ ᱭᱟ᱾ ᱰᱷᱮᱠᱚᱡ᱾ ᱱᱚᱜᱼᱚᱭ ᱱᱚᱣᱟ ᱠᱟᱱ ᱛᱟᱞᱮᱭᱟ ᱰᱷᱮᱠᱚᱡ, ᱵᱟᱝᱞᱟ ᱫᱤᱥᱚᱢ ᱨᱮᱭᱟᱜ ᱰᱷᱮᱠᱚᱡ᱾ ᱱᱤᱛᱚᱜ ᱫᱚᱞᱮ ᱢᱚᱰᱷᱟᱭᱮᱱᱟ ᱫᱟᱠᱟ ᱡᱚᱢ ᱞᱟᱹᱜᱤᱫ᱾ ᱛᱚ ᱡᱚᱦᱟᱨ ᱜᱮ ᱜᱤᱫᱽᱨᱟᱹ ᱠᱚ, ᱟᱞᱮ ᱛᱮᱦᱮᱧ ᱞᱮ ᱦᱮᱡ ᱟᱠᱟᱱᱟ ᱵᱟᱯᱞᱟ ᱚᱲᱟᱜ, ᱧᱮᱞ ᱧᱟᱢ ᱫᱟᱯᱮ᱾ ᱫᱟᱠᱟ ᱡᱚᱢ ᱞᱮ ᱦᱮᱡ ᱟᱠᱟᱱᱟ, ᱠᱤᱱᱛᱩ ᱯᱷᱮᱱ ᱵᱟᱹᱱᱩᱜᱼᱟ ᱱᱚᱛᱮ ᱨᱮ᱾ ᱦᱟᱱᱛᱮ ᱢᱤᱫᱴᱮᱡ ᱯᱷᱮᱱ ᱢᱮᱱᱟᱜᱼᱟ ᱦᱟᱱᱟ ᱠᱚᱱᱟ ᱨᱮ, ᱟᱨ ᱦᱟᱱᱟ ᱠᱚᱱᱟ ᱨᱮ ᱢᱤᱫᱴᱮᱡ ᱯᱷᱮᱱ ᱢᱮᱱᱟᱜᱼᱟ᱾ ᱛᱚ ᱞᱮ ᱦᱮᱡ ᱟᱠᱟᱱᱟ ᱫᱟᱠᱟ ᱡᱚᱢ᱾ ᱟᱨ ᱱᱩᱭ ᱞᱟᱦᱟ ᱫᱩᱲᱩᱵ ᱠᱟᱱᱟ, ᱵᱚᱦᱚᱜ ᱧᱮᱞ ᱛᱟᱭ ᱯᱮ, ᱪᱮᱫ ᱞᱮᱠᱟ ᱵᱚᱦᱚᱜ ᱧᱮᱞᱚᱜ ᱠᱟᱱᱟ, ᱟᱨᱟᱜ ᱜᱮ ᱵᱚᱦᱚᱜ ᱫᱟ᱾ ᱛᱚ ᱡᱚᱦᱟᱨ ᱜᱮ ᱜᱤᱫᱽᱨᱟᱹ ᱠᱚ, ᱟᱞᱮ ᱞᱮ ᱛᱮᱦᱮᱧ ᱞᱮ ᱦᱮᱡ ᱟᱠᱟᱱᱟ, ᱵᱟᱯᱞᱟ ᱚᱲᱟᱜ ᱞᱮ ᱦᱮᱡ ᱟᱠᱟᱱᱟ, ᱮᱱᱟᱝ ᱠᱷᱚᱱ ᱠᱤᱱᱛᱩ ᱵᱟᱯᱞᱟ ᱚᱲᱟᱜ ᱵᱟᱞᱮ ᱩᱫᱩᱜ ᱟᱠᱟᱫ ᱯᱮᱭᱟ᱾ ᱛᱚ ᱱᱤᱛᱚᱜ ᱞᱮ ᱦᱮᱡ ᱟᱠᱟᱱᱟ ᱵᱟᱯᱞᱟ ᱚᱲᱟᱜ, ᱦᱟᱱᱛᱮ, ᱦᱟᱸᱰᱮ ᱠᱚ ᱛᱟᱦᱮᱸ ᱠᱟᱱᱟ ᱵᱟᱹᱦᱩ ᱡᱟᱶᱟᱭ᱾ ᱟᱨ ᱚᱠᱚᱭ? ᱱᱩᱭ᱾ ᱦᱟᱺᱰᱤ ᱯᱩᱸᱡᱤ, ᱦᱟᱺᱰᱤ᱾ ᱪᱟᱵᱟᱭᱮᱱᱟ ᱠᱚ᱾ ᱦᱮᱸ, ᱦᱮᱸ᱾ ᱦᱮᱸ᱾ ᱟᱫᱚ ᱱᱤᱛᱚᱜ ᱫᱚ ᱟᱞᱮ ᱫᱚ ᱟᱨ ᱢᱤᱫᱴᱮᱱ ᱵᱟᱯᱞᱟ ᱚᱲᱟᱜ ᱥᱮᱫ ᱞᱮ ᱢᱚᱰᱷᱟᱭᱮᱱᱟ᱾ ᱢᱟᱱᱮ ᱚᱱᱟ ᱵᱟᱯᱞᱟ ᱚᱲᱟᱜ ᱯᱮ ᱧᱮᱞ ᱧᱟᱢ ᱠᱮᱫᱟ, ᱚᱸᱰᱮ ᱟᱹᱰᱤ ᱢᱚᱡᱽ ᱜᱮ ᱵᱟᱯᱞᱟ ᱫᱚ ᱦᱩᱭᱩᱜ ᱠᱟᱱ ᱜᱮᱭᱟ, ᱠᱤᱱᱛᱩ ᱠᱟᱛᱷᱟ ᱫᱚ ᱦᱩᱭᱩᱜ ᱠᱟᱱᱟ ᱡᱮ ᱟᱞᱮ ᱟᱨ ᱢᱤᱫᱴᱮᱱ ᱵᱟᱯᱞᱟ ᱚᱲᱟᱜ ᱞᱮ ᱪᱟᱞᱟᱜ ᱠᱟᱱᱟ, ᱚᱸᱰᱮᱱᱟᱜ ᱯᱚᱨᱤᱥᱛᱷᱤᱛᱤ ᱜᱮᱞᱮ ᱩᱫᱩᱜ ᱟᱯᱮᱭᱟ᱾ ᱠᱟᱨᱚᱱ ᱟᱞᱮᱭᱟᱜ ᱢᱤᱫᱴᱮᱡ ᱵᱷᱤᱰᱤᱭᱳ ᱯᱮ ᱧᱮᱞ ᱠᱟᱜ ᱜᱮᱭᱟ, ᱵᱟᱯᱞᱟ ᱚᱲᱟᱜ ᱥᱮᱞᱤᱵᱨᱤᱴᱤ ᱯᱟᱨᱴ 2 ᱨᱮᱭᱟᱜ᱾ ᱦᱳᱭ, ᱚᱸᱰᱮ ᱯᱮ ᱧᱮᱞ ᱧᱟᱢ ᱞᱮᱫᱟ ᱡᱮ ᱟᱞᱮ ᱢᱤᱫᱴᱮᱡ ᱵᱟᱯᱞᱟ ᱚᱲᱟᱜ ᱠᱷᱚᱡ ᱥᱮᱱ ᱠᱟᱛᱮ ᱞᱮ, ᱢᱤᱫᱴᱮᱡ ᱵᱟᱯᱞᱟ ᱚᱲᱟᱜ ᱥᱮᱱ ᱠᱟᱛᱮ ᱟᱨ ᱢᱤᱫᱴᱮᱡ ᱵᱟᱯᱞᱟ ᱚᱲᱟᱜ ᱞᱮ ᱪᱟᱞᱟᱣ ᱞᱮᱱᱟ᱾ ᱚᱸᱰᱮ ᱵᱮᱠᱜᱨᱟᱣᱩᱱᱰ ᱰᱟᱦᱟᱨ ᱠᱚ ᱦᱟᱛᱟᱣ ᱢᱮᱭᱟ᱾ ᱦᱳᱭ, ᱛᱚ ᱟᱨ ᱢᱤᱫᱴᱮᱡ ᱵᱟᱯᱞᱟ ᱚᱲᱟᱜ ᱞᱮ ᱪᱟᱞᱟᱣ ᱞᱮᱱᱟ, ᱚᱱᱠᱟ ᱜᱮ ᱟᱨᱠᱤ᱾ ᱢᱟᱱᱮ ᱟᱞᱮᱭᱟᱜ ᱢᱮᱱ ᱴᱚᱯᱤᱠ ᱫᱚ ᱦᱩᱭᱩᱜ ᱠᱟᱱᱟ ᱡᱮ ᱟᱞᱮ ᱵᱟᱝᱞᱟᱫᱮᱥ ᱵᱟᱨᱮᱛᱮ ᱟᱨᱠᱤ ᱟᱯᱮ ᱢᱤᱫᱴᱮᱡ ᱠᱚᱢ ᱟᱨᱠᱤ ᱢᱤᱫᱴᱮᱡ ᱵᱷᱤᱰᱤᱭᱳ ᱨᱮ ᱛᱤᱱᱟᱹᱜ ᱥᱚᱢᱵᱷᱚᱵ ᱟᱨᱠᱤ ᱡᱟᱹᱥᱛᱤ ᱠᱷᱚᱱ ᱡᱟᱹᱥᱛᱤ ᱦᱟᱹᱵᱤᱡ ᱤᱱᱯᱷᱚᱨᱢᱮᱥᱚᱱ ᱟᱨᱠᱤ ᱟᱯᱮ ᱞᱟᱹᱜᱤᱫ ᱞᱮ ᱞᱟᱹᱭ ᱥᱚᱫᱚᱨ ᱞᱟᱹᱜᱤᱫ ᱞᱮ ᱠᱩᱨᱩᱢᱩᱴᱩᱭᱟ᱾ ᱛᱚ ᱚᱱᱟ ᱠᱟᱨᱚᱱ ᱛᱮᱜᱮ ᱟᱞᱮ ᱫᱚ ᱚᱱᱟ ᱚᱱᱟ ᱠᱟᱨᱚᱱ ᱛᱮᱜᱮ ᱟᱞᱮ ᱫᱚ ᱟᱨ ᱢᱤᱫᱴᱮᱡ ᱵᱟᱯᱞᱟ ᱚᱲᱟᱜ ᱞᱮ ᱪᱟᱞᱟᱜ ᱠᱟᱱᱟ᱾ ᱛᱚ ᱠᱟᱛᱷᱟ ᱫᱚ ᱦᱩᱭᱩᱜ ᱠᱟᱱᱟ ᱡᱮ ᱟᱞᱮ ᱞᱮ ᱠᱷᱚᱵᱚᱨ ᱞᱮ ᱧᱟᱢ ᱠᱟᱫᱟ ᱡᱮ ᱟᱨ ᱢᱤᱫᱴᱮᱡ ᱵᱟᱯᱞᱟ ᱦᱩᱭᱩᱜ ᱠᱟᱱᱟ, ᱢᱮᱱᱠᱷᱟᱱ ᱥᱟᱹᱨᱤ ᱜᱮ ᱥᱮ ᱱᱟᱥᱮ, ᱢᱟᱱᱮ ᱛᱤᱦᱤᱧ ᱢᱤᱫ ᱫᱤᱱ ᱨᱮᱜᱮ ᱯᱮᱭᱟ ᱵᱟᱯᱞᱟ ᱦᱩᱭᱩᱜ ᱠᱟᱱᱟ᱾ ᱢᱤᱫᱴᱮᱡ ᱫᱚᱯᱮ ᱧᱮᱞ ᱧᱟᱢ ᱠᱟᱫᱟ, ᱚᱸᱰᱮ ᱫᱚ ᱟᱞᱮ ᱫᱚ ᱵᱟᱯᱞᱟ ᱞᱮ ᱡᱚᱢ ᱠᱮᱫᱟ, ᱫᱟᱠᱟ ᱠᱚᱞᱮ ᱡᱚᱢ ᱠᱮᱫᱟ᱾ ᱫᱟᱠᱟ ᱡᱚᱢ ᱥᱚᱢᱚᱭ ᱫᱚ ᱵᱷᱤᱰᱤᱭᱳ ᱫᱚ ᱵᱟᱞᱮ ᱵᱮᱱᱟᱣ ᱞᱮᱫᱟ᱾ ᱟᱨ ᱢᱤᱫᱴᱮᱡ ᱵᱟᱯᱞᱟ ᱫᱚ ᱦᱩᱭᱩᱜ ᱠᱟᱱᱟ ᱚᱱᱛᱮ ᱫᱚ, ᱢᱟᱱᱮ ᱟᱞᱮ ᱮᱞᱟᱠᱟ ᱥᱮᱫ ᱨᱮᱜᱮ, ᱠᱤᱱᱛᱩ ᱚᱱᱛᱮ ᱫᱚ ᱱᱤᱛᱚᱜ ᱫᱚ ᱵᱟᱞᱮ ᱪᱟᱞᱟᱜ ᱠᱟᱱᱟ, ᱟᱞᱮ ᱫᱚ ᱪᱟᱞᱟᱜ ᱠᱟᱱᱟ ᱟᱨ ᱢᱤᱫ ᱮᱞᱟᱠᱟ ᱨᱮ᱾ ᱠᱤᱱᱛᱩ ᱚᱱᱟ ᱨᱮ ᱵᱟᱯᱞᱟ ᱦᱩᱭ ᱫᱚ ᱦᱩᱭᱩᱜ ᱠᱟᱱ ᱜᱮᱭᱟ, ᱱᱚᱸᱰᱮ ᱠᱷᱚᱡ ᱟᱨ ᱠᱚᱭᱮᱠ ᱡᱚᱱ ᱯᱩᱱ ᱢᱚᱬᱮ ᱜᱚᱴᱮᱡ ᱠᱚᱲᱟ ᱜᱤᱫᱽᱨᱟᱹ ᱠᱚ ᱪᱟᱞᱟᱣ ᱮᱱᱟ ᱵᱟᱯᱞᱟ ᱚᱲᱟᱜ ᱥᱮᱫ᱾ ᱛᱚ ᱩᱱᱠᱩ ᱧᱮᱞᱛᱮ ᱟᱞᱮ ᱦᱚᱸ ᱟᱨᱠᱤ ᱤᱱᱥᱯᱟᱭᱟᱨ ᱧᱚᱜ ᱜᱮᱞᱮ ᱟᱹᱭᱠᱟᱹᱣ ᱠᱮᱫᱟ, ᱚᱱᱟᱛᱮ ᱟᱞᱮ ᱦᱚᱸᱞᱮ ᱢᱚᱦᱰᱟᱭᱮᱱᱟ ᱟᱨᱠᱤ᱾ ᱱᱤᱛᱚᱜ ᱥᱮᱱ ᱠᱟᱛᱮ ᱞᱮ ᱧᱮᱞᱟ ᱥᱟᱹᱨᱤ ᱜᱮ ᱥᱮ ᱱᱟᱥᱮ ᱵᱟᱯᱞᱟ ᱦᱩᱭᱩᱜ ᱠᱟᱱ ᱜᱮᱭᱟ ᱥᱮ ᱵᱟᱝ᱾ ᱛᱚ ᱡᱩᱫᱤ ᱦᱩᱭᱩᱜ ᱠᱷᱟᱡ ᱢᱟ ᱵᱷᱟᱜᱮ ᱜᱮ ᱟᱯᱮ ᱞᱟᱹᱜᱤᱫ ᱟᱨᱠᱤ᱾ ᱪᱤᱞᱤ? ᱞᱮᱰᱤᱥ ᱵᱟᱭᱠᱟᱨ ᱦᱚᱸᱭ ᱥᱮᱱ ᱮᱱ᱾ ᱚ, ᱢᱤᱫᱴᱮᱡ ᱞᱮᱰᱤᱥ ᱵᱟᱭᱠᱟᱨ ᱮ ᱪᱟᱞᱟᱣ ᱮᱱᱟ᱾ ᱟᱞᱮ ᱵᱟᱝᱞᱟ ᱫᱤᱥᱚᱢ ᱨᱮ ᱠᱤᱱᱛᱩ ᱟᱹᱰᱤ ᱠᱟᱡᱟᱠ ᱞᱮᱰᱤᱥ ᱵᱟᱭᱠᱟᱨ ᱢᱮᱱᱟᱜ ᱠᱚᱣᱟ ᱟᱨᱠᱤ᱾ ᱵᱟᱝᱞᱟ ᱫᱤᱥᱚᱢ ᱨᱮ ᱟᱭᱢᱟ ᱚᱱᱠᱟ ᱯᱷᱮᱥᱵᱩᱠ ᱨᱮ, ᱟᱭᱢᱟ ᱤᱭᱩᱴᱩᱵᱽ ᱨᱮ ᱢᱟ ᱠᱚ ᱢᱮᱱ ᱤᱭᱩᱴᱩᱵᱟᱨ, ᱠᱤᱱᱛᱩ ᱯᱷᱮᱥᱵᱩᱠ ᱨᱮ ᱚᱠᱚᱭ ᱠᱚ ᱚᱱᱠᱟ ᱵᱷᱤᱰᱤᱭᱳ ᱠᱚ ᱵᱮᱱᱟᱣ ᱵᱟᱲᱟᱭᱟ, ᱩᱱᱠᱩ ᱠᱚ ᱯᱷᱮᱥᱵᱩᱠᱟᱨ ᱫᱚ ᱵᱟᱝ, ᱩᱱᱠᱩ ᱠᱚ ᱢᱮᱛᱟ ᱠᱚᱣᱟ ᱠᱚᱱᱴᱮᱱᱴ ᱠᱨᱤᱭᱮᱴᱚᱨ᱾ ᱴᱤᱠᱴᱚᱠ ᱢᱟ ᱴᱤᱠᱴᱚᱠᱟᱨ, ᱱᱤᱛᱚᱜ ᱯᱷᱮᱥᱵᱩᱠ ᱨᱮᱱ ᱫᱚᱠᱚ ᱢᱮᱛᱟ ᱠᱚᱣᱟ ᱠᱚᱱᱴᱮᱱᱴ ᱠᱨᱤᱭᱮᱴᱚᱨ᱾ ᱛᱚ ᱠᱚᱱᱴᱮᱱᱴ ᱠᱨᱤᱭᱮᱴᱚᱨ ᱢᱮᱱᱛᱮ ᱟᱨᱠᱤ ᱩᱱᱠᱩ ᱜᱮᱠᱚ ᱵᱩᱡᱷᱟᱹᱣ ᱠᱚᱣᱟ ᱡᱮ ᱚᱱᱠᱟ ᱵᱷᱞᱚᱜᱟᱨ ᱠᱚ ᱛᱟᱦᱮᱱᱟ, ᱵᱟᱭᱤᱠ ᱱᱤᱭᱮ ᱠᱚ ᱫᱟᱬᱟ ᱵᱟᱲᱟᱭᱟ, ᱟᱭᱢᱟ ᱪᱷᱟᱹᱯᱨᱤ ᱵᱟᱭᱠᱟᱨ ᱠᱚ ᱛᱟᱦᱮᱱᱟ᱾ ᱩᱱᱠᱩ ᱢᱚᱫᱽᱫᱷᱮ ᱜᱮ ᱠᱩᱲᱤ ᱜᱤᱫᱽᱨᱟᱹ ᱠᱚ ᱟᱹᱰᱤ ᱜᱟᱱ ᱠᱚ ᱞᱟᱦᱟ ᱵᱟᱲᱟᱣ ᱠᱟᱱᱟ, ᱟᱭᱢᱟ ᱠᱚ ᱪᱮᱫ ᱵᱟᱲᱟᱣ ᱠᱟᱱᱟ ᱚᱱᱠᱟ ᱵᱟᱭᱤᱠ ᱟᱨᱠᱤ ᱪᱟᱹᱞᱩ᱾ ᱛᱚ ᱢᱤᱫᱴᱮᱡ ᱵᱟᱭᱠᱟᱨ ᱡᱮ ᱯᱟᱨᱚᱢ ᱱᱟ, ᱱᱩᱭᱴᱟᱜ ᱫᱚ ᱵᱟᱝ, ᱮᱱᱟᱱ ᱨᱮ ᱟᱨᱠᱤ ᱢᱤᱫᱴᱮᱡ ᱠᱩᱲᱤ ᱵᱟᱭᱠᱟᱨᱮ ᱯᱟᱨᱚᱢ ᱱᱟ, ᱩᱱᱤᱜᱮ ᱱᱩᱭ ᱥᱚᱥᱨᱚᱡ ᱫᱚᱭ, ᱢᱟᱱᱮ ᱱᱩᱭ ᱞᱩᱲᱩᱭ ᱫᱚᱭ, ᱞᱩᱲᱩ ᱵᱩᱜ ᱫᱚᱭ ᱢᱮᱱᱮᱫ ᱠᱟᱱ ᱛᱟᱦᱮᱸ ᱡᱮ ᱩᱱᱤ ᱦᱚᱸ ᱵᱷᱤᱰᱤᱭᱳᱭᱟᱢ, ᱠᱤᱱᱛᱩ ᱱᱩᱭ ᱫᱚ ᱮᱴᱟᱜ ᱥᱮᱫ ᱟᱭᱟᱜ ᱯᱷᱳᱠᱟᱥ ᱮ ᱮᱢ ᱠᱟᱫ ᱛᱟᱦᱮᱱᱟ, ᱚᱱᱟᱛᱮ ᱠᱮᱯᱪᱟᱨ ᱵᱟᱭ ᱫᱟᱲᱮ ᱞᱮᱫᱮᱭᱟ᱾ ᱛᱚ ᱱᱤᱛᱚᱜ ᱫᱚᱞᱮ ᱪᱟᱞᱟᱜ ᱠᱟᱱᱟ ᱵᱟᱯᱞᱟ ᱚᱲᱟᱜ ᱥᱮᱫ᱾ ᱪᱮᱫ ᱵᱷᱤᱰᱤᱭᱳ ᱫᱚ ᱵᱟᱢ ᱵᱚᱱᱫᱚᱭᱟ ᱱᱤᱛᱚᱜ ᱫᱚ? ᱟᱭᱢᱟ ᱦᱩᱭᱱᱟ᱾ ᱪᱟᱞᱟᱜ ᱠᱟᱱᱟ ᱯᱷᱩᱞᱵᱟᱲᱤ ᱥᱮᱫ᱾ ᱯᱷᱩᱞᱵᱟᱲᱤ ᱢᱤᱫᱴᱮᱡ ᱩᱯᱚᱡᱮᱞᱟ ᱠᱟᱱᱟ ᱵᱟᱝᱞᱟᱫᱮᱥ ᱨᱮ᱾ ᱛᱚ ᱮᱱᱟᱱ ᱤᱧ ᱢᱮᱱᱮᱫ ᱠᱟᱱ ᱛᱟᱦᱮᱱᱟ ᱪᱮᱫ ᱞᱮᱠᱟ ᱯᱮ ᱦᱤᱡᱩᱜᱼᱟ ᱱᱤᱭᱟᱹ ᱮᱨᱤᱭᱟ ᱨᱮ᱾ ᱛᱚ ᱟᱯᱮ ᱰᱩᱢᱠᱟ ᱠᱷᱚᱡ ᱥᱩᱨ ᱨᱮ ᱚᱠᱟᱴᱟᱜ ᱮᱭᱟᱨᱯᱳᱨᱴ ᱢᱮᱱᱟᱜᱼᱟ ᱤᱱᱰᱤᱭᱟ ᱨᱮ, ᱚᱱᱟ ᱫᱚ ᱵᱟᱹᱧ ᱵᱟᱲᱟᱭᱟ ᱤᱧ ᱫᱚ᱾ ᱚᱸᱰᱮ ᱠᱷᱚᱡ ᱯᱮ ᱦᱤᱡᱩᱜᱼᱟ ᱰᱷᱟᱠᱟ ᱥᱟᱦᱡᱟᱞᱟᱞ ᱟᱱᱛᱚᱨᱡᱟᱛᱤᱠ ᱵᱤᱢᱟᱱ ᱵᱚᱱᱫᱚᱨ, ᱚᱸᱰᱮ ᱯᱮ ᱯᱷᱮᱰᱚᱜᱼᱟ᱾ ᱚᱸᱰᱮ ᱵᱤᱢᱟᱱ ᱵᱚᱱᱫᱚᱨ ᱥᱩᱨ ᱨᱮᱜᱮ ᱮᱭᱟᱨᱯᱳᱨᱴ ᱨᱮᱞ ᱥᱴᱮᱥᱚᱱ ᱢᱮᱱᱟᱜᱼᱟ᱾ ᱨᱮᱞ ᱥᱴᱮᱥᱚᱱ ᱨᱮᱭᱟᱜ ᱧᱩᱛᱩᱢ ᱜᱮ ᱦᱩᱭᱩᱜ ᱠᱟᱱᱟ ᱵᱤᱢᱟᱱ ᱵᱚᱱᱫᱚᱨ᱾ ᱚᱸᱰᱮ ᱯᱮ ᱵᱚᱞᱚᱜᱼᱟ, ᱚᱸᱰᱮ ᱯᱮ ᱨᱮᱞ ᱜᱟᱹᱰᱤ ᱯᱮ ᱧᱟᱢᱟ, ᱨᱮᱞ ᱜᱟᱹᱰᱤ ᱯᱮ ᱦᱤᱡᱩᱜᱼᱟ, ᱵᱤᱨᱟᱢᱯᱩᱨ ᱨᱮᱭᱟᱜ ᱴᱤᱠᱤᱴ ᱯᱮ ᱠᱟᱴᱟᱣᱟ, ᱵᱤᱨᱟᱢᱯᱩᱨ ᱚᱸᱰᱮ ᱞᱮᱰᱤᱥ ᱵᱟᱭᱤᱠ ᱦᱟᱛᱟᱣᱮᱜᱼᱟ᱾ ᱚᱸᱰᱮ ᱟᱨ ᱢᱤᱫᱴᱮᱱ ᱞᱮᱰᱤᱥ ᱵᱟᱭᱤᱠ ᱨᱮ ᱛᱟᱵ ᱮᱱᱟ᱾ ᱛᱚ ᱚᱸᱰᱮ ᱵᱤᱢᱟᱱ ᱵᱚᱱᱫᱚᱨ ᱨᱮᱞ ᱥᱴᱮᱥᱚᱱ ᱨᱮ ᱵᱤᱨᱟᱢᱯᱩᱨ ᱨᱮᱭᱟᱜ ᱴᱤᱠᱤᱴ ᱯᱮ ᱦᱟᱛᱟᱣᱟ, ᱵᱷᱟᱲᱟ ᱯᱟᱲᱟᱜᱼᱟ ᱯᱟᱥᱮᱡ 400-500 ᱞᱮᱠᱟ ᱚᱱᱠᱟ᱾ ᱛᱚ ᱵᱤᱨᱟᱢᱯᱩᱨ ᱨᱮ ᱯᱷᱮᱰ ᱠᱟᱛᱮ ᱟᱞᱮ ᱠᱚᱢᱮᱱᱴ ᱨᱮᱯᱮ ᱞᱟᱹᱭᱟ ᱡᱮ ᱦᱮᱡ ᱮᱱᱟᱞᱮ ᱵᱤᱨᱟᱢᱯᱩᱨ᱾ ᱱᱤᱛᱚᱜ ᱛᱟᱨᱯᱚᱨ ᱠᱷᱚᱡ ᱟᱞᱮ ᱞᱮ ᱟᱯᱮ ᱞᱟᱹᱜᱤᱫ, ᱟᱯᱮ ᱛᱩᱞᱩᱡ ᱢᱟᱱᱮ ᱜᱟᱭᱤᱰ ᱞᱮ ᱮᱢᱟ ᱯᱮᱭᱟ, ᱚᱠᱟ ᱥᱮᱫ ᱪᱟᱞᱟᱜ ᱞᱟᱜᱟᱜᱼᱟ ᱥᱮ ᱵᱟᱝ, ᱥᱮ ᱪᱮᱠᱟ ᱞᱟᱜᱟᱜᱼᱟ, ᱥᱮ ᱟᱞᱮ ᱜᱮ ᱜᱟᱹᱰᱤ ᱞᱮ ᱟᱹᱜᱩ ᱟᱯᱮᱭᱟ᱾ ᱟᱹᱰᱤ ᱢᱚᱡᱽ ᱜᱮᱯᱮ ᱫᱟᱬᱟ ᱫᱟᱲᱮᱭᱟᱜᱼᱟ᱾ ᱢᱟ ᱛᱚᱵᱮ ᱛᱮᱦᱮᱧ ᱟᱯᱟᱛ ᱱᱤᱛᱚᱜ ᱱᱤᱛ ᱦᱟᱹᱵᱤᱡ ᱱᱚᱸᱰᱮ ᱜᱮ ᱛᱟᱦᱮᱱ ᱯᱮ᱾ ᱢᱤᱫ ᱜᱷᱟᱹᱲᱤᱡ ᱯᱚᱨ ᱵᱟᱯᱞᱟ ᱚᱲᱟᱜ ᱥᱮᱱ ᱠᱟᱛᱮ ᱮᱴᱟᱜ ᱠᱚᱞᱮ ᱩᱫᱩᱜ ᱟᱯᱮᱭᱟ᱾ ᱮᱴᱟᱜ ᱠᱚ ᱵᱚᱞᱛᱮ ᱵᱟᱯᱞᱟ ᱚᱲᱟᱜ ᱞᱮ ᱩᱫᱩᱜ ᱟᱯᱮᱭᱟ᱾ ᱢᱟ ᱛᱚᱵᱮ ᱡᱚᱦᱟᱨ ᱜᱮ᱾ ᱥᱟᱵᱥᱠᱨᱟᱭᱤᱵ ᱛᱟᱵᱚᱱ ᱯᱮ᱾ ᱴᱷᱤᱠ ᱜᱮᱭᱟ, ᱥᱟᱵᱥᱠᱨᱟᱭᱤᱵ ᱛᱟᱵᱚᱱ ᱯᱮ, ᱟᱞᱚᱯᱮ ᱦᱤᱲᱤᱧᱟ᱾ ᱟᱯᱮᱭᱟᱜ ᱟᱨ ᱩᱱᱠᱩ ᱫᱤᱠᱩ ᱠᱚᱭᱚᱜ ᱚᱴᱳ ᱠᱷᱚᱡ᱾ ᱟᱞᱮ ᱵᱞᱚᱜ ᱞᱮ ᱵᱮᱱᱟᱣ ᱮᱫᱟ, ᱫᱤᱠᱩᱣᱟᱜ ᱠᱚᱭᱚᱜ, ᱦᱟᱭ ᱨᱮ, ᱦᱟᱭ ᱨᱮ᱾ ᱯᱟᱥᱮᱡ ᱡᱟᱦᱟᱸ ᱛᱤᱥ ᱵᱞᱚᱜᱟᱨ ᱵᱟᱠᱚ ᱧᱮᱞ ᱵᱟᱲᱟ ᱟᱠᱟᱫ ᱠᱚᱣᱟ᱾ ᱵᱟᱝ, ᱵᱞᱚᱜᱟᱨ ᱫᱚᱠᱚ ᱧᱮᱞ ᱵᱟᱲᱟ ᱟᱠᱟᱫ ᱠᱚᱣᱟ, ᱠᱤᱱᱛᱩ ᱫᱤᱠᱩ ᱵᱷᱟᱭᱨᱟᱞ ᱠᱷᱚᱡ ᱩᱱᱠᱩ ᱫᱤᱠᱩ ᱟᱹᱭᱢᱟᱹᱭ ᱫᱚ ᱟᱨᱦᱚᱸ ᱟᱹᱰᱤ ᱨᱟᱸᱜᱟᱣ ᱠᱚ ᱠᱚᱭᱚᱜ ᱟᱞᱮ ᱠᱟᱱᱟ᱾ ᱦᱳᱭ, ᱟᱥᱟ ᱠᱟᱭᱛᱮ ᱤᱧ᱾ ᱢᱟ ᱛᱚᱵᱮ ᱵᱚᱱᱫᱚᱭ ᱢᱮ᱾ ᱦᱩᱭᱱᱟ, ᱮᱴᱟᱜ ᱜᱷᱟᱹᱲᱤᱡ ᱫᱚ ᱵᱟᱠᱚ ᱧᱮᱞᱟ ᱵᱞᱚᱜᱟᱨ, ᱫᱚᱨᱥᱚᱠ ᱫᱚ᱾ ᱚᱨᱮ᱾ ᱦᱮᱸ᱾ ᱛᱚ ᱡᱚᱦᱟᱨ ᱜᱮ ᱜᱮᱞᱚ᱾ ᱠᱟᱴ, ᱠᱟᱴ᱾ ᱡᱚᱦᱟᱨ ᱜᱮ ᱥᱟᱱᱟᱢ ᱠᱚ᱾ ᱛᱮᱦᱮᱧ ᱞᱮ, ᱟᱞᱮ ᱞᱮ ᱦᱮᱡ ᱥᱮᱴᱮᱨ ᱮᱱᱟᱞᱮ ᱢᱤᱫᱴᱮᱡ ᱟᱛᱳ, ᱵᱟᱲᱮᱰᱤ, ᱵᱟᱲᱮᱰᱤ ᱟᱛᱳ ᱠᱚ ᱢᱮᱛᱟᱜᱼᱟ ᱯᱟᱥᱮᱡ᱾ ᱟᱞᱮ ᱦᱚᱸ ᱩᱱᱟᱹᱜ ᱥᱤᱭᱳᱨ ᱫᱚ ᱵᱟᱹᱱᱩᱜ ᱞᱮᱭᱟ ᱡᱮ ᱵᱟᱲᱮᱰᱤ ᱠᱟᱱᱟ ᱥᱮ ᱪᱮᱫ ᱠᱟᱱᱟ᱾ ᱟᱞᱮ ᱨᱮᱱ ᱰᱨᱟᱭᱵᱷᱟᱨ ᱠᱷᱟᱹᱞᱤ ᱢᱮᱱᱫᱟ, "ᱦᱚᱲ ᱟᱛᱳ ᱠᱟᱱᱟ, ᱦᱚᱲ ᱟᱛᱳ ᱠᱟᱱᱟ᱾" ᱦᱮᱡ ᱠᱟᱱᱟ ᱱᱤᱭᱟᱹ ᱵᱟᱯᱞᱟ ᱚᱲᱟᱜ ᱨᱮᱜᱮ, ᱢᱟᱱᱮ ᱮᱱᱟᱱ ᱞᱮ ᱪᱟᱞᱟᱜ ᱠᱟᱱ ᱛᱟᱦᱮᱱᱟ, ᱞᱮ ᱜᱮᱭᱟ ᱵᱟᱯᱞᱟ ᱚᱲᱟᱜ ᱨᱮ᱾ ᱥᱟᱭᱤᱰ ᱥᱮᱫ ᱠᱚ ᱛᱚᱞ ᱡᱟᱵᱮᱱ᱾ ᱧᱟᱢ ᱞᱮᱫᱟ, ᱚᱱᱟᱛᱮ ᱨᱩᱣᱟᱹᱲ ᱦᱮᱡ ᱠᱟᱛᱮ ᱞᱮ ᱱᱤᱭᱟᱹ ᱵᱟᱯᱞᱟ ᱚᱲᱟᱜ ᱨᱮᱜᱮ ᱞᱮ ᱦᱮᱡ ᱮᱱᱟ᱾ ᱟᱨ ᱱᱚᱸᱰᱮ ᱞᱮ ᱧᱟᱢ ᱠᱮᱫᱮᱭᱟ ᱟᱞᱮ ᱨᱮᱱ ᱛᱮᱦᱮᱧ ᱨᱮᱱ ᱥᱤᱝᱜᱟᱨ ᱢᱤᱥᱴᱟᱨ ᱰᱚᱢᱤᱱᱤᱠ ᱢᱟᱨᱰᱤ, ᱱᱩᱭ ᱱᱚᱸᱰᱮ ᱢᱮᱱᱟᱭᱟ᱾ ᱛᱚ ᱱᱩᱭ ᱴᱷᱮᱱ ᱤᱧ ᱫᱚ ᱵᱟᱝ᱾ ᱠᱩᱞᱤᱭᱮᱭᱟ ᱱᱚᱸᱰᱮ ᱵᱟᱯᱞᱟ ᱚᱲᱟᱜ ᱨᱮ ᱪᱮᱫ ᱞᱮᱠᱟᱭ ᱟᱹᱭᱠᱟᱹᱣ ᱮᱫᱟ᱾ ᱢᱟ ᱥᱟᱨ, ᱟᱢᱟᱜ ᱚᱱᱩᱵᱷᱩᱛᱤ ᱠᱚ ᱞᱟᱹᱭ ᱢᱮ᱾ ᱦᱮᱞᱳ ᱜᱟᱭᱤᱥ, ᱡᱚᱛᱚ ᱦᱚᱲ ᱜᱮ ᱡᱚᱦᱟᱨ ᱤᱧ ᱵᱟᱲᱟᱭ ᱦᱚᱪᱚ ᱯᱮ᱾ ᱤᱧᱟᱹᱜ ᱚᱱᱩᱵᱷᱩᱛᱤ ᱫᱚ ᱦᱩᱭᱩᱜ ᱠᱟᱱᱟ ᱡᱮ ᱱᱚᱣᱟ ᱵᱟᱯᱞᱟ ᱚᱲᱟᱜ ᱨᱮ ᱦᱮᱡ ᱠᱟᱛᱮ ᱟᱹᱰᱤ ᱢᱚᱡᱽ ᱤᱧ ᱟᱹᱭᱠᱟᱹᱣ ᱮᱫᱟ, ᱟᱹᱰᱤ ᱱᱟᱯᱟᱭ ᱟᱨᱠᱤ, ᱟᱹᱰᱤ ᱢᱚᱡᱽ ᱜᱮ ᱡᱚᱢ ᱧᱩ ᱠᱚ, ᱨᱟᱹᱥᱠᱟᱹ ᱠᱚ ᱟᱹᱰᱤ ᱵᱷᱟᱜᱮ ᱦᱩᱭᱱᱟ᱾ ᱡᱚᱢ ᱧᱩ ᱪᱮᱫ ᱟᱨ ᱧᱩ? ᱟᱢ ᱛᱷᱤᱨ ᱠᱚᱜ ᱢᱮ᱾ ᱱᱚᱣᱟ ᱟᱛᱳ ᱨᱮ ᱟᱥᱚᱞ ᱠᱟᱛᱷᱟ ᱦᱩᱭᱩᱜ ᱠᱟᱱᱟ, ᱱᱚᱣᱟ ᱟᱛᱳ ᱨᱮ ᱵᱤᱲᱤ ᱵᱟᱹᱱᱩᱜᱼᱟ ᱟᱨᱠᱤ᱾ ᱚᱱᱟ ᱱᱤᱭᱮ ᱟᱹᱰᱤ ᱫᱩᱠᱠᱷᱤᱛᱚ ᱟᱞᱮ ᱟᱨᱠᱤ, ᱱᱚᱣᱟ ᱟᱛᱳ ᱨᱮ ᱵᱤᱲᱤ ᱵᱟᱹᱱᱩᱜᱼᱟ ᱢᱮᱱᱛᱮ᱾ ᱚᱱᱟ ᱠᱟᱨᱚᱱ ᱛᱮ ᱟᱞᱮ ᱞᱮ ᱪᱟᱞᱟᱜ ᱞᱮ ᱢᱮᱱᱫᱟ ᱡᱮ ᱵᱟᱡᱟᱨ ᱥᱮᱫ᱾ ᱪᱮᱱᱮᱞ ᱨᱮᱱᱟᱜ ᱧᱩᱛᱩᱢ ᱞᱟᱹᱭ ᱢᱮ᱾ ᱟᱪᱪᱷᱟ, ᱫᱩᱠᱠᱷᱤᱛᱚ, ᱟᱞᱮᱭᱟᱜ ᱪᱮᱱᱮᱞ ᱨᱮᱱᱟᱜ ᱧᱩᱛᱩᱢ ᱫᱚ ᱦᱩᱭᱩᱜ ᱠᱟᱱᱟ, ᱥᱟᱵᱥᱠᱨᱟᱭᱤᱵ ᱛᱟᱵᱚᱱ ᱯᱮ᱾ ᱟᱨ ᱢᱤᱫᱴᱮᱡ? ᱟᱨ ᱢᱤᱫᱴᱮᱡ ᱫᱚ ᱦᱩᱭᱩᱜ ᱠᱟᱱᱟ ᱱᱚᱨᱛᱷ ᱵᱮᱝᱜᱚᱞ ᱴᱮᱞᱤᱯᱷᱤᱞᱢ᱾ ᱚᱱᱟ ᱨᱮᱫᱚ ᱢᱚᱱᱮ ᱠᱟᱜ ᱢᱮ ᱢᱤᱣᱡᱤᱠ ᱵᱷᱤᱰᱤᱭᱳ, ᱛᱟᱨᱯᱚᱨ ᱥᱚᱨᱴ ᱯᱷᱤᱞᱢ ᱡᱚᱛᱚ ᱠᱤᱪᱷᱩ ᱞᱮ ᱟᱯᱞᱳᱰ ᱵᱟᱲᱟᱭᱟ ᱟᱨᱠᱤ᱾ ᱦᱮᱸ᱾ ᱦᱮᱞᱳ ᱜᱟᱭᱤᱥ, ᱡᱚᱛᱚ ᱦᱚᱲ ᱜᱮ ᱡᱚᱦᱟᱨ ᱤᱧ ᱵᱟᱲᱟᱭ ᱦᱚᱪᱚ ᱯᱮ ᱠᱟᱱᱟ᱾ ᱟᱞᱮ ᱪᱮᱱᱮᱞ ᱨᱮᱱᱟᱜ ᱧᱩᱛᱩᱢ ᱦᱩᱭᱩᱜ ᱠᱟᱱᱟ, ᱥᱟᱵᱥᱠᱨᱟᱭᱤᱵ ᱛᱟᱵᱚᱱ ᱯᱮ᱾ ᱟᱨ ᱛᱮᱦᱮᱧ ᱞᱮ ᱦᱮᱡ ᱠᱟᱱᱟ ᱵᱟᱯᱞᱟ ᱚᱲᱟᱜ, ᱪᱮᱫ ᱧᱩᱛᱩᱢ? ᱪᱤᱱᱛᱟᱢᱚᱱ᱾ ᱪᱤᱱᱛᱟᱢᱚᱱ ᱨᱮ᱾ ᱟᱨ ᱪᱤᱱᱛᱟᱢᱚᱱ ᱨᱮ ᱦᱮᱡ ᱠᱟᱛᱮ ᱱᱚᱜᱼᱚᱭ ᱵᱟᱯᱞᱟ ᱞᱮ ᱡᱚᱢ ᱠᱮᱫᱟ ᱛᱮᱦᱮᱧ ᱫᱚ᱾ ᱟᱨ ᱡᱚᱛᱚ ᱦᱚᱲ ᱢᱚᱱᱮ ᱟᱹᱰᱤ ᱨᱟᱹᱥᱠᱟᱹ ᱨᱮ ᱢᱮᱱᱟᱭᱟ, ᱡᱚᱢ ᱠᱮᱫᱟᱞᱮ, ᱧᱩ ᱠᱮᱫᱟᱞᱮ, ᱮᱱᱮᱡ ᱠᱮᱫᱟᱞᱮ, ᱥᱮᱨᱮᱧ ᱠᱮᱫᱟᱞᱮ᱾ ᱟᱨ ᱟᱵᱚ ᱥᱟᱢᱟᱝ ᱨᱮᱯᱮ ᱧᱮᱞ ᱧᱟᱢᱮ ᱠᱟᱱᱟ ᱱᱩᱭ ᱢᱤᱣᱡᱤᱠ ᱠᱚᱢᱯᱤᱭᱩᱥᱟᱨ᱾ ᱩᱫᱚᱭ ᱥᱚᱝ ᱥᱟᱨᱵᱷᱤᱥ ᱫᱷᱟᱱᱡᱩᱲᱤ, ᱚᱱᱟ ᱪᱮᱱᱮᱞ ᱨᱮ ᱥᱟᱵᱥᱠᱨᱟᱭᱤᱵᱟ, ᱚᱱᱟ ᱪᱮᱱᱮᱞ ᱨᱮ 580 ᱥᱟᱵᱥᱠᱨᱟᱭᱤᱵ ᱛᱟᱵ ᱠᱮᱫᱟ᱾ ᱦᱮᱸ, ᱪᱤᱠᱟᱹᱭᱟᱢ ᱮᱱᱛᱮ? ᱦᱮᱸ, ᱱᱟᱣᱟ ᱱᱟᱣᱟ ᱰᱤᱡᱮ ᱥᱮᱨᱮᱧ ᱚᱸᱰᱮ ᱯᱮ ᱧᱟᱢᱟ, ᱥᱮᱨᱚᱠᱚᱢ ᱮᱠᱵᱟᱨᱮ ᱥᱮᱨᱚᱠᱚᱢ ᱟᱨᱠᱤ ᱰᱤᱡᱮ ᱨᱮᱢᱤᱠᱥ ᱧᱟᱢᱟ ᱚᱸᱰᱮ, ᱚᱱᱟ ᱪᱮᱱᱮᱞ ᱨᱮ᱾ ᱦᱮᱸ᱾ ᱟᱫᱚ ᱛᱮᱦᱮᱧ ᱫᱤᱱ ᱪᱮᱫ ᱞᱮᱠᱟ ᱠᱟᱴᱟᱣᱮᱱ ᱛᱟᱢᱟ? ᱛᱮᱦᱮᱧ ᱫᱤᱱ ᱫᱚ ᱟᱞᱮ ᱞᱮ ᱦᱮᱡ ᱮᱱᱟ ᱵᱟᱯᱞᱟ ᱚᱲᱟᱜ ᱨᱮ 12ᱴᱟ, 1ᱴᱟ, 2ᱴᱟ ᱥᱮᱫ᱾ ᱦᱮᱡ ᱠᱟᱛᱮ ᱞᱮ ᱵᱟᱯᱞᱟ ᱠᱚᱞᱮ ᱧᱮᱞ ᱵᱟᱲᱟ ᱠᱮᱫᱟ, ᱟᱹᱰᱤ ᱢᱚᱡᱽ ᱜᱮ ᱦᱩᱭᱩᱜ ᱠᱟᱱᱟ ᱱᱚᱸᱰᱮ᱾ ᱛᱟᱨᱯᱚᱨ ᱟᱞᱮ ᱞᱮ ᱪᱤᱱᱛᱟᱹ ᱞᱮᱫᱟ ᱡᱮ ᱟᱨ ᱢᱤᱫᱴᱮᱡ ᱵᱟᱯᱞᱟ ᱚᱲᱟᱜ ᱞᱮ ᱪᱟᱞᱟᱜᱼᱟ, ᱚᱱᱛᱮ ᱥᱮᱱ ᱥᱮᱱ ᱛᱮ ᱪᱟᱞᱟᱜ ᱪᱟᱞᱟᱜ ᱛᱮ ᱟᱨᱠᱤ ᱮᱴᱟᱜ ᱰᱟᱦᱟᱨ ᱞᱮ ᱵᱚᱞᱚᱭᱮᱱᱟ᱾ ᱚᱸᱰᱮ ᱥᱮᱱ ᱠᱟᱛᱮ ᱟᱨᱠᱤ ᱵᱟᱯᱞᱟ ᱚᱲᱟᱜ ᱵᱟᱞᱮ ᱧᱟᱢ ᱞᱮᱫᱟ ᱟᱨᱠᱤ, ᱢᱟᱱᱮ ᱮᱴᱟᱜ ᱰᱟᱦᱟᱨ ᱨᱮ ᱵᱚᱞᱚ ᱠᱟᱛᱮ ᱫᱚ ᱪᱤᱠᱟᱹᱛᱮᱢ ᱧᱟᱢᱟ ᱵᱟᱯᱞᱟ ᱚᱲᱟᱜ ᱫᱚ? ᱚᱱᱟᱛᱮ ᱟᱫᱚ ᱱᱚᱣᱟ ᱵᱟᱯᱞᱟ ᱨᱮ ᱡᱚᱢ ᱧᱩ ᱪᱮᱫ ᱞᱮᱠᱟ ᱦᱩᱭᱱᱟ ᱟᱨᱠᱤ? ᱦᱮᱸ, ᱡᱚᱢ ᱧᱩ ᱫᱚ ᱟᱹᱰᱤ ᱵᱷᱟᱜᱮ ᱜᱮ ᱦᱩᱭᱱᱟ᱾ ᱱᱚᱸᱰᱮ ᱛᱟᱦᱮᱸ ᱠᱟᱱᱟ ᱥᱤᱢ ᱡᱤᱞ, ᱥᱩᱠᱨᱤ ᱡᱤᱞ ᱟᱨ ᱠᱚᱸᱰᱷᱟ᱾ ᱠᱚᱸᱰᱷᱟ, ᱦᱮᱸ᱾ ᱠᱚᱸᱰᱷᱟ ᱜᱷᱟᱹᱴᱤ᱾ ᱟᱫᱚ ᱩᱛᱩ ᱫᱚ ᱟᱹᱰᱤ ᱢᱚᱡᱽ ᱜᱮ ᱥᱤᱵᱤᱞ ᱞᱮᱱᱟ, ᱥᱤᱵᱤᱞ ᱜᱮ ᱛᱟᱦᱮᱸ ᱠᱟᱱᱟ᱾ ᱟᱨ ᱫᱟᱠᱟ ᱦᱚᱸ ᱥᱮᱨᱚᱠᱚᱢ ᱢᱚᱡᱽ ᱜᱮ ᱛᱟᱦᱮᱸ ᱠᱟᱱᱟ᱾ ᱟᱨ ᱡᱚᱢ ᱠᱮᱫᱟᱞᱮ, ᱯᱷᱮᱱ ᱦᱚᱸ ᱛᱟᱦᱮᱸ ᱠᱟᱱᱟ, ᱯᱷᱮᱱ ᱨᱮᱭᱟᱜ ᱵᱮᱵᱚᱥᱛᱷᱟ ᱛᱟᱦᱮᱸ ᱠᱟᱱᱟ᱾ ᱱᱤᱭᱟᱹ ᱜᱚᱨᱚᱢ ᱥᱚᱢᱚᱭ ᱫᱚ ᱟᱹᱰᱤ ᱢᱚᱡᱽ ᱧᱮᱞ ᱧᱟᱢ ᱠᱟᱛᱮ ᱜᱟᱞᱢᱟᱨᱟᱣ ᱠᱟᱹᱱᱟᱹᱧ, ᱟᱹᱰᱤ ᱢᱚᱡᱽ᱾ ᱟᱹᱰᱤ ᱢᱚᱡᱽ᱾ ᱟᱫᱚᱢ ᱜᱟᱞᱢᱟᱨᱟᱣ ᱠᱟᱱᱟ᱾ ᱟᱫᱚ ᱥᱚᱢᱚᱥᱥᱟ ᱵᱟᱝ ᱠᱟᱱᱟ, ᱱᱚᱣᱟ ᱫᱚ ᱜᱚᱨᱚᱢ ᱫᱤᱱ ᱠᱟᱱᱟ ᱟᱨᱠᱤ, ᱟᱹᱰᱤ ᱟᱨᱠᱤ ᱚᱛᱤᱨᱤᱠᱛᱚ, ᱦᱮᱸ᱾ ᱜᱚᱨᱚᱢ ᱵᱷᱤᱛᱨᱤ ᱨᱮ ᱯᱷᱮᱱ ᱛᱟᱦᱮᱸ ᱠᱟᱱᱟ, ᱚᱱᱟᱛᱮ ᱟᱨᱠᱤ ᱫᱟᱠᱟ ᱡᱚᱢ ᱦᱚᱸ ᱟᱹᱰᱤ ᱢᱚᱡᱽ ᱜᱮ, ᱱᱟᱯᱟᱭ ᱜᱮ ᱦᱩᱭᱩᱜ ᱯᱟᱨᱚᱢᱮᱱᱟ ᱟᱨᱠᱤ᱾ ᱢᱚᱡᱽ ᱜᱮ᱾ ᱟᱫᱚ ᱱᱤᱭᱟᱹ ᱜᱟᱭᱥ, ᱧᱮᱞ ᱫᱟᱲᱮᱭᱟᱜ ᱠᱟᱱᱟ ᱯᱮ, ᱱᱚᱜᱼᱚᱭ ᱟᱵᱚᱨᱮᱱ ᱢᱤᱣᱡᱤᱠ ᱠᱚᱢᱯᱳᱡᱟᱨ, ᱢᱚᱱᱮ ᱠᱟᱜ ᱢᱮ, ᱩᱱᱟᱹᱜ ᱡᱷᱟᱹᱞ ᱠᱷᱚᱱ ᱦᱮᱡ ᱠᱟᱱᱟ ᱱᱚᱣᱟ ᱵᱟᱯᱞᱟ ᱚᱲᱟᱜ ᱨᱮ ᱫᱟᱬᱟ ᱵᱟᱲᱟᱭ ᱟᱨᱠᱤ, ᱡᱚᱢ ᱠᱮᱫᱟᱭ, ᱧᱩ ᱠᱮᱫᱟᱭ, ᱨᱟᱹᱥᱠᱟᱹᱭᱮᱱᱟᱭ, ᱢᱚᱡᱟ ᱜᱮ ᱵᱩᱡᱷᱟᱹᱣ ᱠᱮᱫᱟ᱾ ᱱᱤᱛᱚᱜ ᱟᱥᱚᱞ ᱠᱟᱛᱷᱟ ᱫᱚ ᱦᱩᱭᱩᱜ ᱠᱟᱱᱟ, ᱟᱞᱮ ᱟᱨᱦᱚᱸ ᱟᱨᱠᱤ ᱨᱟᱹᱥᱠᱟᱹ ᱨᱮᱱᱟᱜ ᱞᱮ ᱪᱮᱥᱴᱟᱭᱮᱫᱟ ᱟᱨᱠᱤ, ᱦᱟᱺᱰᱤ ᱠᱚ ᱧᱩ ᱨᱮᱱᱟᱜ, ᱟᱨᱦᱚᱸ ᱯᱟᱹᱣᱨᱟᱹ ᱠᱚ ᱧᱩ ᱨᱮᱱᱟᱜ᱾ ᱟᱫᱚ ᱫᱮᱞᱟ ᱵᱚᱱ ᱪᱟᱞᱟᱣ ᱞᱮᱱ ᱜᱮ, ᱚᱠᱟ ᱥᱮᱫ ᱨᱮ ᱦᱟᱺᱰᱤ ᱯᱟᱹᱣᱨᱟᱹ ᱧᱟᱢᱚᱜ ᱠᱟᱱᱟ, ᱟᱫᱚ ᱚᱱᱟ ᱵᱚᱱ ᱧᱮᱞ ᱠᱟᱜ ᱞᱮᱜᱮ ᱡᱚᱛᱚ ᱦᱚᱲ ᱠᱚᱜᱮ ᱟᱨᱠᱤ᱾ ᱟᱞᱮᱭᱟᱜ ᱵᱷᱤᱰᱤᱭᱳ ᱧᱮᱞ ᱛᱟᱞᱮ ᱯᱮ᱾ 12ᱴᱟ 11 ᱯᱷᱟᱴᱟᱣ ᱠᱮᱫᱟ, ᱚᱱᱟ ᱫᱚ ᱪᱮᱫ ᱤᱧ ᱞᱟᱹᱭᱟ? 12ᱴᱟ 11 ᱫᱚ ᱦᱩᱭᱩᱜ ᱜᱮᱭᱟ, ᱟᱨᱦᱚᱸ ᱯᱮ ᱯᱩᱱ ᱴᱟ 11 ᱱᱤᱭᱟᱹ ᱞᱮᱠᱟ᱾ 500 ᱴᱟᱠᱟ ᱴᱟᱠᱟ᱾ ᱦᱮᱸ᱾ ᱟᱫᱚ ᱟᱢ ᱡᱟᱦᱟᱱᱟᱜ ᱮᱢ ᱢᱮᱱᱟ ᱥᱮ ᱪᱮᱫ? ᱯᱮ ᱵᱚᱛᱚᱞ ᱛᱮᱫᱚᱧ ᱜᱩᱲᱫᱟᱹᱣ ᱡᱟᱦᱟᱱᱟᱜ ᱢᱮᱱ ᱢᱮ᱾ ᱵᱟᱲᱟᱭ᱾ ᱫᱚᱨᱥᱚᱠ ᱥᱟᱢᱟᱝ ᱨᱮ᱾ ᱳᱯᱮᱱ ᱫᱚᱨᱥᱚᱠ᱾ ᱛᱮᱦᱮᱧ ᱵᱟᱯᱞᱟ ᱯᱟᱨᱚᱢ ᱛᱟᱞᱮᱭᱟ ᱢᱚᱡᱽ ᱜᱮ, ᱱᱟᱯᱟᱭ ᱱᱟᱯᱟᱭ᱾ ᱠᱟᱛᱷᱟ ᱦᱩᱭᱩᱜ ᱠᱟᱱᱟ, ᱩᱱᱟᱹᱜ ᱜᱟᱱ ᱠᱚᱲᱟ ᱜᱤᱫᱽᱨᱟᱹ ᱠᱚ ᱦᱮᱡ ᱞᱮᱱᱟ, ᱢᱟᱱᱮ ᱩᱱᱠᱩ ᱟᱭᱢᱟ ᱠᱚ ᱟᱱᱚᱱᱫᱚ ᱠᱮᱫᱟ᱾ ᱠᱟᱛᱷᱟ ᱦᱩᱭᱱᱟ ᱢᱚᱡᱽ ᱜᱮ ᱯᱟᱨᱚᱢ ᱱᱟ᱾ ᱠᱟᱛᱷᱟ ᱦᱩᱭᱱᱟ ᱩᱱᱠᱩ ᱥᱚᱥᱚᱱᱢᱟᱱ ᱛᱮ ᱩᱱᱠᱩ ᱜᱤᱫᱽᱨᱟᱹ ᱠᱳᱱᱳ ᱠᱷᱟᱨᱟᱯ ᱵᱮᱵᱚᱦᱟᱨ ᱵᱟᱠᱚ ᱠᱚᱨᱟᱣ ᱞᱮᱫᱟ, ᱵᱟᱠᱚ ᱡᱷᱚᱜᱽᱲᱟ ᱵᱟᱲᱟ ᱞᱮᱱᱟ᱾ ᱚᱱᱟᱜᱮ ᱤᱧᱟᱹᱜ ᱫᱷᱚᱱᱭᱚᱵᱟᱫ, ᱟᱭᱢᱟ ᱟᱭᱢᱟ ᱥᱟᱨᱦᱟᱣ᱾ ᱱᱤᱭᱟᱹ ᱟᱭᱢᱟ ᱥᱟᱨᱦᱟᱣ᱾ ᱠᱟᱛᱷᱟ ᱦᱩᱭᱱᱟ ᱪᱮᱫ, ᱱᱤᱭᱟᱹ ᱤᱭᱟᱹ ᱨᱮ ᱟᱵᱚ ᱤᱭᱟᱹ ᱦᱚᱲᱟᱜ ᱠᱚᱴᱷᱟ ᱨᱮ ᱢᱤᱫᱴᱮᱱ ᱦᱮᱱᱟᱜᱼᱟ, ᱱᱤᱭᱟᱹ ᱠᱚᱴᱷᱟ ᱡᱮᱢᱚᱱ ᱨᱮ ᱜᱤᱫᱽᱨᱟᱹ ᱠᱚ ᱡᱮᱢᱚᱱ ᱠᱚ ᱪᱟᱹᱠᱨᱤ ᱫᱟᱲᱮ, ᱥᱮᱵᱷᱟᱵᱮ ᱥᱟᱯᱳᱨᱴ ᱯᱮ ᱮᱢᱟ, ᱪᱟᱹᱠᱨᱤ ᱡᱮᱢᱚᱱ ᱠᱚ᱾ ᱦᱮᱸ᱾ ᱱᱤᱭᱟᱹ ᱜᱮ ᱤᱧᱟᱹᱜ ᱫᱷᱚᱱᱭᱚᱵᱟᱫ, ᱱᱤᱭᱟᱹ ᱤᱧᱟᱹᱜ ᱪᱟᱦᱤᱫᱟ᱾ ᱜᱤᱫᱽᱨᱟᱹ ᱡᱮᱢᱚᱱ ᱠᱚ ᱯᱟᱲᱦᱟᱣ ᱠᱟᱱᱟ, SSC, degree ᱦᱚᱭᱛᱳ ᱚᱠᱚᱭ ᱤᱭᱟᱹ ᱠᱟᱱᱟ, ᱱᱩᱠᱩ ᱡᱮᱢᱚᱱ ᱟᱨᱢᱤ ᱦᱚᱭᱛᱳ ᱯᱩᱞᱤᱥ, ᱟᱵᱚᱣᱟᱜ ᱦᱚᱲ ᱠᱚᱴᱟ ᱢᱚᱫᱽᱫᱷᱮ ᱨᱮ ᱡᱮᱢᱚᱱ ᱠᱚ ᱠᱟᱹᱢᱤ ᱫᱟᱲᱮ᱾ ᱠᱚᱴᱟ ᱨᱮᱱᱟᱜ, ᱠᱚᱴᱟ ᱨᱮᱱᱟᱜ, ᱠᱚᱴᱟ ᱨᱮᱱᱟᱜ᱾ ᱟᱪᱪᱷᱟ, ᱴᱷᱤᱠ ᱜᱮᱭᱟ᱾ ᱟᱭᱢᱟ ᱥᱟᱨᱦᱟᱣ᱾ ᱧᱮᱞ ᱫᱟᱲᱮᱭᱟᱜ ᱠᱟᱱᱟ ᱯᱮ, ᱟᱵᱚ ᱢᱚᱫᱽᱫᱷᱮ ᱨᱮ ᱟᱨᱠᱤ ᱟᱛᱳ ᱨᱮᱱ ᱢᱤᱫ ᱦᱚᱲ ᱟᱨᱠᱤ ᱜᱚᱱᱱᱚᱢᱟᱱᱱᱚ ᱢᱤᱫ ᱦᱚᱲ ᱢᱤᱫᱴᱮᱱ ᱩᱯᱚᱫᱮᱥ ᱮ ᱮᱢ ᱦᱚᱴᱚ ᱟᱫ ᱵᱚᱱᱟ ᱟᱨᱠᱤ, ᱱᱚᱝᱠᱟ ᱜᱮ ᱟᱨᱠᱤ ᱟᱵᱚ ᱥᱚᱢᱟᱡᱽ ᱛᱟᱞᱟᱨᱮ ᱢᱤᱫᱴᱮᱱ ᱵᱷᱟᱜᱮ ᱠᱟᱹᱢᱤ ᱠᱟᱛᱮ ᱵᱚᱱ ᱪᱟᱞᱟᱣ ᱫᱟᱲᱮᱭᱟᱜᱼᱟ ᱢᱮᱱᱛᱮ᱾ ᱦᱮᱸ, ᱟᱫᱚ ᱚᱱᱟ ᱫᱚ ᱟᱭᱟᱜ ᱱᱤᱡᱮᱨ ᱢᱤᱫᱴᱮᱱ ᱵᱮᱠᱛᱤᱜᱚᱛᱚ ᱵᱷᱟᱵᱮ ᱢᱤᱫᱴᱮᱱ ᱠᱟᱛᱷᱟᱭ ᱨᱚᱲ ᱠᱮᱫᱟ ᱡᱮ ᱱᱚᱝᱠᱟ ᱡᱮ ᱟᱞᱮ ᱩᱱᱟᱹᱜ ᱡᱷᱟᱹᱞ ᱠᱷᱚᱡ ᱞᱮ ᱦᱮᱡ ᱠᱟᱱᱟ ᱵᱟᱯᱞᱟ ᱡᱚᱢ, ᱡᱮ ᱠᱳᱱᱳ ᱨᱚᱠᱚᱢ ᱫᱩᱨᱜᱷᱚᱴᱚᱱᱟ ᱵᱟ ᱠᱳᱱᱳ ᱜᱮᱧᱡᱟᱢ ᱱᱤᱭᱮ ᱟᱨᱠᱤ, ᱜᱮᱧᱡᱟᱢ ᱟᱨᱠᱤ ᱵᱟᱞᱮ ᱥᱨᱤᱥᱴᱤ ᱦᱚᱪᱚ ᱫᱟᱲᱮ ᱠᱳᱱᱳ ᱨᱚᱠᱚᱢ ᱵᱤᱥᱨᱤᱝᱠᱷᱚᱞᱟ ᱟᱨᱠᱤ᱾ ᱤᱱᱟᱹᱜᱮ ᱟᱨᱠᱤ ᱢᱮᱱ ᱦᱚᱪᱚᱭᱮᱫ ᱠᱟᱱ ᱛᱟᱦᱮᱱᱟᱭ᱾ ᱟᱨ ᱱᱤᱛᱚᱜ ᱫᱚ ᱟᱵᱚ ᱫᱚᱵᱚᱱ ᱪᱟᱞᱟᱜᱼᱟ ᱵᱟᱯᱞᱟ ᱚᱲᱟᱜ ᱥᱮᱫ᱾ ᱡᱚᱛᱚ ᱦᱚᱲ ᱜᱮ ᱟᱹᱰᱤ ᱟᱹᱰᱤ ᱡᱚᱦᱟᱨᱤᱧ ᱵᱟᱲᱟᱭ ᱦᱚᱪᱚ ᱯᱮ ᱠᱟᱱᱟ᱾ ᱟᱨ ᱱᱮᱠᱥᱴ ᱵᱷᱤᱰᱤᱭᱳ ᱨᱮ ᱫᱮᱠᱷᱟ ᱦᱩᱭᱩᱜᱼᱟ᱾ ᱡᱚᱛᱚ ᱦᱚᱲ ᱜᱮ ᱟᱭᱢᱟ ᱟᱭᱢᱟ ᱡᱚᱦᱟᱨ᱾ ᱱᱩᱠᱩ ᱥᱟᱞᱟ ᱞᱮᱵᱲᱟ, ᱱᱩᱠᱩ ᱥᱟᱱᱟᱢ ᱦᱟᱱᱛᱮ ᱚᱠᱟ ᱥᱮᱫ ᱪᱟᱞᱟᱜ ᱠᱟᱱᱟᱭ? ᱩᱱᱤ ᱞᱮᱵᱲᱟ ᱧᱮᱞᱮ ᱯᱮ, ᱱᱩᱭ ᱢᱤᱫᱴᱮᱡ ᱞᱮᱵᱲᱟ ᱦᱟᱱᱮ ᱟᱭᱥᱠᱟᱨᱮ ᱡᱚᱢ ᱫᱟ᱾ ᱮ ᱫᱮᱱ, ᱚᱠᱟ ᱥᱟᱞᱟ? ᱱᱚᱜᱼᱚᱭ ᱧᱮᱞ ᱯᱮ ᱪᱮᱫ ᱮ ᱡᱚᱢ ᱫᱟ ᱥᱟᱞᱟ, ᱜᱳᱞ ᱜᱳᱞᱟ ᱡᱤᱱᱤᱥ᱾ ᱦᱮᱸ, ᱚᱠᱚᱭ ᱚᱠᱚᱭ ᱥᱟᱞᱟ ᱥᱟᱱᱟᱢ ᱞᱮᱵᱲᱟ ᱥᱟᱞᱟ ᱠᱚ ᱢᱤᱫ ᱴᱷᱮᱡ ᱪᱟᱵᱟ ᱟᱠᱟᱱᱟ ᱭᱟ᱾ ᱱᱩᱠᱤᱱ ᱫᱚ ᱡᱟᱹᱥᱛᱤ ᱠᱤᱱ ᱡᱚᱢ ᱮᱫᱟ, ᱵᱟᱨ ᱦᱚᱲ ᱛᱮ ᱢᱤᱫᱴᱮᱡ᱾ ᱱᱩᱠᱩᱣᱟᱜ ᱡᱚᱢᱟᱜ ᱤᱧ ᱦᱟᱛᱟᱣ ᱞᱮᱛᱟ ᱠᱤᱱ ᱜᱮᱥᱮ᱾ ᱵᱤᱱ ᱢᱮᱱ ᱠᱟᱜ ᱢᱮᱭᱟ᱾ ᱢᱤᱫ ᱦᱚᱯᱛᱟ ᱞᱟᱦᱟ ᱢᱮ᱾ ᱧᱮᱞ ᱫᱟᱲᱮᱭᱟᱜ ᱠᱟᱱᱟ ᱱᱩᱠᱩ ᱥᱟᱞᱟᱜ ᱤᱧ ᱠᱚ ᱚᱯᱚᱢᱟᱱ ᱦᱩᱭᱩᱜᱼᱟ᱾ ᱵᱟ ᱚᱯᱚᱢᱟᱱ ᱫᱚ ᱥᱚᱱᱢᱟᱱ ᱟᱨᱠᱤ᱾ ᱡᱟᱵᱮ᱾ ᱟᱨᱮ! ᱵᱟᱝ ᱛᱟᱦᱮᱸ ᱠᱟᱱᱟ ᱩᱱᱟᱹᱜ ᱫᱤᱱ᱾ ᱤᱧ ᱧᱮᱞᱛᱮ ᱪᱮᱫᱟᱜ ᱮᱢ ᱪᱩᱠᱩᱜ ᱠᱟᱱᱟ? ᱦᱮᱸ? ᱯᱚᱭᱥᱟᱧ ᱧᱟᱢ᱾ ᱦᱮᱸ, ᱟᱢ ᱜᱮ᱾ ᱟᱢ ᱜᱮ ᱤᱧᱟᱹᱜ ᱦᱤᱥᱟᱹᱵ ᱨᱮ ᱢᱮᱱᱟᱜᱼᱟ᱾ ᱤᱧᱟᱹᱜ ᱦᱤᱥᱟᱹᱵ ᱞᱮᱠᱟ ᱢᱮᱱᱟᱜ ᱛᱤᱧᱟᱹ, ᱥᱟᱞᱟ ᱟᱢ ᱫᱚ ᱪᱤᱠᱟᱹ ᱪᱤᱠᱟᱹᱛᱮᱢ ᱡᱚᱢ ᱫᱟᱲᱮᱭᱟᱜᱼᱟ? ᱱᱩᱭ ᱯᱮ ᱧᱮᱞ ᱫᱟᱲᱮᱭᱟᱠᱚ ᱠᱟᱱᱟ, ᱠᱚᱱᱫᱟᱫᱟ ᱨᱤᱱᱤᱡ ᱥᱮ ᱜᱮᱝ ᱥᱴᱟᱨ, ᱮᱠᱵᱟᱨᱮ ᱥᱮ ᱠᱷᱟᱛᱟᱨᱱᱟᱠ᱾ ᱯᱟᱹᱣᱨᱟᱹ ᱣᱟᱞᱟ ᱦᱩᱭ ᱧᱮᱞ ᱫᱟᱲᱮᱭᱟᱜ ᱠᱟᱱᱟ ᱯᱮ ᱮᱠᱵᱟᱨᱮ᱾ ᱪᱮ ᱯᱟᱹᱣᱨᱟᱹ ᱧᱩ ᱠᱟᱛᱮ ᱯᱩᱨᱟᱹ ᱨᱮᱝ ᱨᱮ ᱢᱮᱱᱟᱜᱼᱟ᱾ ᱵᱟᱵᱟ᱾ ᱟᱨᱮ, ᱡᱚᱢᱟᱜ ᱠᱚ ᱡᱚᱢ ᱪᱟᱵᱟ ᱟᱲᱜᱮᱭᱟ᱾ ᱮᱭ ᱥᱟᱞᱟ᱾ ᱚᱠᱟ ᱠᱚ ᱪᱟᱞᱟᱣ ᱮᱱᱟ? ᱟᱫᱚ ᱧᱮᱞ ᱫᱟᱲᱮᱭᱟᱜ ᱠᱟᱱᱟ ᱯᱮ, ᱱᱚᱜᱼᱚᱭ ᱟᱞᱮ ᱞᱮ ᱪᱟᱞᱟᱜ ᱠᱟᱱᱟ ᱟᱨᱠᱤ ᱮᱱᱮᱡᱚᱜ᱾ ᱮᱱᱮᱡᱚᱜ ᱵᱚᱞᱛᱮ ᱟᱨᱠᱤ ᱵᱚᱠᱥ ᱦᱟᱱᱛᱮ ᱨᱮᱠᱚ ᱨᱩᱭᱫᱟ ᱟᱨᱠᱤ, ᱚᱸᱰᱮ ᱱᱟᱥᱮᱭᱟᱜ ᱞᱮ ᱡᱷᱟᱹᱠᱤᱭᱟᱞᱮ, ᱡᱷᱟᱹᱠᱤ ᱵᱟᱲᱟ ᱠᱟᱛᱮ ᱚᱲᱟᱜ ᱥᱮᱫ ᱞᱮ ᱨᱚᱣᱱᱟᱭᱟ ᱟᱨᱠᱤ᱾ ᱱᱟᱥᱮ ᱞᱮ ᱮᱱᱮᱡ ᱥᱮᱨᱮᱧᱚᱜᱼᱟ ᱟᱨᱠᱤ, ᱧᱩ ᱵᱟᱲᱟ ᱠᱮᱫᱟᱞᱮ ᱟᱨᱠᱤ᱾ ᱡᱚᱛᱚ ᱦᱚᱲ ᱜᱮ ᱱᱮᱦᱚᱨ ᱯᱮ ᱠᱟᱱᱟ, ᱟᱞᱮ ᱵᱷᱤᱰᱤᱭᱳ ᱧᱮᱞ ᱛᱟᱞᱮ ᱯᱮ, ᱞᱟᱭᱤᱠ ᱯᱮ, ᱠᱚᱢᱮᱱᱴ ᱯᱮ, ᱥᱮᱭᱟᱨ ᱯᱮ, ᱥᱟᱵᱥᱠᱨᱟᱭᱤᱵ ᱛᱟᱵ ᱯᱮ, ᱵᱮᱞ ᱟᱭᱠᱚᱱ ᱥᱮ ᱵᱮᱞ ᱟᱭᱠᱚᱱ ᱡᱚᱛᱚ ᱦᱚᱲ ᱠᱚ ᱯᱨᱮᱥ ᱯᱮ᱾ ᱟᱨ ᱦᱚᱸᱜᱼᱚᱭ ᱞᱮ ᱪᱟᱞᱟᱜ ᱠᱟᱱᱟ ᱵᱟᱯᱞᱟ ᱚᱲᱟᱜ᱾ ᱩᱱᱠᱤᱱ ᱞᱟᱦᱟ ᱨᱮᱫᱚ ᱵᱟᱨ ᱦᱚᱲ ᱠᱤᱱ ᱪᱟᱞᱟᱣ ᱴᱷᱤᱠ ᱠᱟᱱᱟ᱾ Bluetooth mode. ᱪᱟᱱᱥ ᱵᱟᱹᱧ ᱧᱟᱢ ᱞᱮᱫᱟ᱾ ᱦᱮᱞᱳ ᱜᱟᱭᱤᱥ, ᱡᱚᱛᱚ ᱦᱚᱲ ᱡᱚᱦᱟᱨ ᱜᱮ᱾ ᱵᱟᱰᱟᱭ ᱡᱚᱝ ᱠᱟᱱᱟ, ᱟᱞᱮ ᱪᱮᱱᱮᱞ ᱨᱮᱱᱟᱜ ᱧᱩᱛᱩᱢ ᱫᱚ ᱦᱩᱭᱩᱜ ᱠᱟᱱᱟ ᱥᱟᱵᱥᱠᱨᱟᱭᱤᱵ ᱛᱟᱵᱚᱱ ᱯᱮ᱾ ᱟᱨ ᱛᱮᱦᱮᱧ ᱫᱚ ᱡᱚᱢ ᱠᱮᱫᱟᱞᱮ, ᱧᱩ ᱠᱮᱫᱟᱞᱮ, ᱨᱟᱹᱥᱠᱟᱹᱭᱮᱱᱟᱞᱮ, ᱱᱚᱜᱼᱚᱭ ᱦᱟᱺᱰᱤ ᱠᱚᱞᱮ ᱧᱩ ᱠᱮᱫᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱦᱳᱭ, ᱦᱳᱭ᱾ ᱩᱱᱤ ᱯᱟᱹᱣᱨᱟᱹ ᱣᱟᱞᱟ ᱯᱩᱨᱟᱹ ᱦᱟᱺᱰᱤ ᱧᱩ ᱠᱟᱛᱮ ᱯᱩᱨᱟᱹ ᱠᱮᱨᱮᱠ ᱠᱟᱱᱟᱭ, ᱩᱱᱤ ᱧᱮᱞ ᱫᱟᱲᱮᱭᱟᱭ ᱠᱟᱱᱟ ᱯᱮ᱾ ᱟᱯᱮ ᱱᱚᱸᱰᱮ ᱫᱚ ᱪᱮᱫ ᱯᱮ ᱪᱤᱠᱟᱹᱭᱮᱫᱟ? ᱛᱚ, ᱟᱨ ᱱᱩᱭ ᱢᱚᱱᱮ ᱠᱟᱜ ᱢᱮ ᱢᱤᱭᱩᱡᱤᱠ ᱠᱚᱢᱯᱳᱡᱟᱨ ᱦᱚᱸ ᱜᱚᱞᱯᱚᱭ ᱞᱟᱜᱟᱣ ᱠᱟᱱᱟ ᱦᱟᱺᱰᱤ ᱧᱩ ᱠᱟᱛᱮ ᱮᱠᱵᱟᱨᱮ ᱯᱩᱨᱟᱹ ᱥᱮ᱾ ᱟᱫᱚ ᱜᱟᱭᱤᱥ, ᱧᱮᱞ ᱫᱟᱲᱮᱭᱟᱜ ᱠᱟᱱᱟ ᱯᱮ, ᱱᱚᱝᱠᱟ ᱜᱮ ᱟᱨᱠᱤ ᱛᱮᱦᱮᱧ ᱞᱮ ᱨᱟᱹᱥᱠᱟᱹ ᱵᱟᱲᱟ ᱠᱮᱫᱟᱞᱮ, ᱡᱚᱢ ᱠᱮᱫᱟᱞᱮ, ᱧᱩ ᱠᱮᱫᱟᱞᱮ, ᱟᱹᱰᱤ ᱢᱚᱡᱽ ᱠᱚ ᱟᱭᱳᱡᱚᱱ ᱤᱭᱟᱹ ᱠᱮᱫ ᱞᱮᱭᱟ, ᱟᱯᱟᱭᱚᱱ ᱠᱮᱫ ᱠᱚᱣᱟ, ᱟᱯᱟᱭᱚᱱ ᱞᱮᱭᱟ ᱟᱨᱠᱤ, ᱪᱮᱫ ᱠᱚ ᱢᱮᱛᱟᱭᱟ ᱚᱱᱟ ᱫᱚ, ᱟᱯᱟᱭᱚᱱ ᱠᱮᱫ ᱞᱮᱭᱟ ᱠᱚ ᱟᱨᱠᱤ᱾ ᱚᱱᱟ ᱠᱟᱨᱚᱱ ᱛᱮ ᱡᱚᱛᱚ ᱦᱚᱲ ᱜᱮ ᱟᱹᱰᱤ ᱟᱹᱰᱤ ᱥᱟᱨᱦᱟᱣ ᱤᱧ ᱵᱟᱲᱟᱭ ᱦᱚᱪᱚᱭᱮᱫ ᱠᱚ ᱠᱟᱱᱟ᱾ ᱤᱱᱟᱹᱜᱮ ᱢᱮᱱ ᱦᱚᱪᱚᱭᱮᱫᱟ, ᱟᱨ ᱪᱮᱫ ᱦᱚᱸ ᱵᱟᱹᱧ ᱢᱮᱱᱫᱟ᱾ ᱡᱚᱛᱚ ᱦᱚᱲ ᱜᱮ ᱟᱭᱢᱟ ᱟᱭᱢᱟ ᱡᱚᱦᱟᱨ ᱤᱧ ᱵᱟᱲᱟᱭ ᱦᱚᱪᱚᱭᱮᱫ ᱯᱮ ᱠᱟᱱᱟ᱾ ᱟᱨ ᱛᱮᱦᱮᱧᱟᱜ ᱵᱞᱚᱜ ᱫᱚ ᱱᱚᱸᱰᱮ ᱜᱮᱧ ᱢᱩᱪᱟᱹᱫ ᱮᱫᱟ᱾ ᱡᱚᱛᱚ ᱦᱚᱲ ᱜᱮ ᱡᱚᱦᱟᱨ᱾ ᱡᱟᱢᱟᱱᱟ ᱯᱟᱞᱴᱟᱣ ᱮᱱᱟ, ᱵᱩᱞ ᱦᱚᱲ ᱠᱚ ᱡᱟᱹᱥᱛᱤᱭᱮᱱᱟ, ᱚᱱᱟ ᱛᱮᱜᱮ ᱟᱞᱮ ᱫᱚ ᱯᱟᱹᱣᱨᱟᱹ ᱨᱮᱞᱮ ᱡᱚᱵᱮᱭᱮᱱᱟ᱾ Bluetooth mode. Ready to.